ᱵᱟᱵᱟ᱾ ᱪᱤᱠᱟᱹᱭᱮᱱᱟ ᱵᱮᱴᱟ? ᱵᱟᱵᱟ, ᱫᱚ ᱡᱟᱫᱮ᱾ ᱪᱤᱠᱟᱹᱭᱮᱱᱟ ᱵᱮᱴᱟ? ᱠᱟ ᱢᱮᱱᱟᱜ ᱛᱤᱧᱟᱹ? ᱵᱮᱴᱟ, ᱱᱤᱛᱚᱜ ᱫᱚ ᱯᱚᱭᱥᱟ ᱠᱚᱫᱚ ᱵᱟᱹᱱᱩᱜ ᱛᱤᱧᱟᱹ᱾ ᱢᱤᱫᱴᱮᱱ ᱠᱚᱲᱟ ᱦᱚᱭᱛᱳ ᱯᱚᱭᱥᱟ ᱵᱟᱢ ᱮᱢ ᱫᱟᱲᱮᱭᱟᱹᱧᱟ᱾ ᱪᱟᱞᱟᱜ ᱠᱟᱹᱱᱟᱹᱧ, ᱜᱚᱡᱚᱜ ᱠᱟᱹᱱᱟᱹᱧ᱾ ᱮ, ᱮ, ᱚᱠᱟᱨᱮᱢ ᱜᱚᱡᱚᱜᱼᱟ? ᱦᱟᱱᱟ ᱞᱮᱸᱡᱮᱨ ᱪᱟᱹᱴᱟᱹᱱᱤ᱾ ᱵᱮᱴᱟ, ᱚᱸᱰᱮ ᱢᱟ ᱰᱷᱮᱨ ᱜᱮ ᱞᱮᱸᱡᱮᱨ ᱜᱮ᱾ ᱦᱟᱸᱰᱮ ᱢᱮᱱᱟᱜᱼᱟ ᱯᱩᱴᱩᱨ ᱯᱚᱴᱠᱚᱡ ᱪᱟᱹᱴᱟᱹᱱᱤ᱾ ᱦᱮᱸ᱾ ᱚᱸᱰᱮ ᱠᱷᱚᱱ ᱫᱚᱱᱟ ᱥᱮ, ᱥᱤᱫᱷᱟᱹᱢ ᱠᱩᱪᱟᱹ ᱩᱛᱟᱹᱨᱚᱜᱼᱟ᱾ ᱵᱟᱵᱟ, ᱟᱢ ᱱᱟᱥᱮ ᱵᱟᱢ ᱫᱟᱭᱟᱣᱟᱹᱧ ᱠᱟᱱᱟ? ᱪᱮᱫ ᱞᱟᱹᱜᱤᱫ ᱫᱮ? ᱪᱟᱞᱟᱜ ᱠᱟᱹᱱᱟᱹᱧ, ᱚᱱᱟ ᱰᱮᱢ ᱨᱤᱧ ᱰᱩᱵᱩᱡ ᱜᱚᱡᱚᱜ ᱠᱟᱱᱟ᱾ ᱚᱠᱟ ᱰᱮᱢ? ᱦᱟᱱᱟ ᱜᱳᱠᱩᱞᱟ ᱰᱮᱢ᱾ ᱵᱮᱴᱟ, ᱚᱸᱰᱮ ᱫᱟᱜ ᱠᱚᱢ ᱜᱮᱭᱟ᱾ ᱦᱟᱸᱰᱮᱧ ᱪᱟᱞᱟᱜ ᱠᱟᱱᱟ, ᱪᱮᱛᱟᱱ ᱴᱚᱞᱟ JCB ᱛᱮ ᱦᱚᱞᱟ ᱠᱚ ᱞᱟᱣ ᱠᱟᱫᱟ᱾ ᱚᱸᱰᱮ ᱢᱟ ᱵᱮᱴᱟ ᱫᱟᱜ ᱜᱮ ᱟᱹᱣᱨᱤ ᱛᱩᱫᱩᱜ ᱚᱸᱰᱮ ᱢᱟ᱾ ᱵᱟᱵᱟ, 10,000 ᱤᱢᱟᱹᱧ ᱢᱮᱥᱮ᱾ ᱠᱟ ᱟᱛᱳ ᱠᱚᱨᱮᱱ ᱠᱚᱲᱟ ᱠᱚ ᱞᱟᱸᱫᱟᱣᱟᱹᱧ ᱠᱚ, ᱢᱤᱫᱴᱮᱡ ᱜᱮᱛᱟ ᱠᱚᱣᱟ ᱠᱚᱲᱟ ᱯᱚᱭᱥᱟ ᱵᱟᱠᱚ ᱮᱢᱟᱭ ᱠᱟᱱᱟ᱾ ᱤᱡᱽᱡᱚᱛ ᱨᱮᱱᱟᱜ ᱥᱟᱣᱟᱞ ᱠᱟᱱᱟ ᱵᱟᱵᱟ, ᱫᱮ ᱥᱮ, ᱪᱮᱫ ᱠᱚ ᱢᱮᱛᱟᱹᱧᱟ? ᱪᱮᱫ ᱠᱚ ᱢᱮᱛᱟᱢᱟ? ᱚᱱᱟ ᱜᱮᱠᱚ ᱢᱮᱱᱟ ᱠᱤ ᱯᱷᱟᱞᱱᱟ ᱨᱮᱱ ᱠᱚᱲᱟ ᱫᱚ ᱰᱤᱜᱽᱨᱟᱹ ᱜᱮᱭᱟᱭ᱾ ᱪᱮᱫ ᱠᱚ ᱢᱮᱱᱟ? ᱵᱟᱵᱟ, ᱤᱢᱟᱹᱧ ᱢᱮᱥᱮ, 10,000 ᱯᱚᱭᱥᱟ ᱤᱢᱟᱹᱧ ᱢᱮ, ᱠᱟ ᱢᱮᱱᱟᱜᱼᱟ? ᱮ ᱵᱮᱴᱟ, 10,000 ᱫᱚ ᱵᱟᱹᱱᱩᱜᱼᱟ, 10 ᱴᱟᱠᱟ ᱢᱮᱱᱟᱜᱼᱟ᱾ ᱦᱮᱸ, ᱫᱮᱱ ᱚᱱᱟ ᱜᱮ᱾ ᱵᱮᱴᱟ, ᱚᱱᱟ ᱢᱟ ᱵᱩᱞᱩᱝ ᱦᱟᱛᱟᱣ ᱞᱟᱹᱜᱤᱫ ᱫᱚᱦᱚ ᱟᱠᱟᱫ᱾ ᱵᱤᱱᱟᱹ ᱵᱩᱞᱩᱝ ᱛᱮᱜᱮᱧ ᱡᱚᱢᱟ ᱤᱧ ᱫᱚ᱾ ᱫᱮ᱾ ᱮ, ᱱᱚᱸᱰᱮ ᱫᱚ ᱵᱟᱹᱱᱩᱜᱼᱟ᱾ ᱛᱚ? ᱚᱲᱟᱜ ᱨᱤᱧ ᱫᱚᱦᱚ ᱟᱠᱟᱫ ᱵᱟᱠᱥᱟ ᱨᱮ᱾ ᱫᱮ, ᱟᱹᱜᱩᱭ ᱢᱮ᱾ ᱮᱢᱟᱢ ᱠᱟᱱ ᱜᱤᱭᱟᱹᱧ, ᱵᱟᱭ ᱮᱢᱟᱭ ᱠᱟᱱ ᱞᱮᱠᱟ ᱩᱭᱩᱝ ᱫᱟ᱾ ᱱᱮ᱾ ᱫᱮ᱾ ᱵᱮᱴᱟ᱾ ᱦᱮᱸ, ᱪᱟᱞᱟᱜ ᱠᱟᱹᱱᱟᱹᱧ᱾